ᱛᱮᱦᱮᱧ ᱚᱞ ᱪᱮᱢᱮᱫ ᱯᱩᱛᱷᱤ ᱨᱮᱱᱟᱜ ᱛᱤᱱᱟᱹᱜ ᱜᱟᱱ ᱠᱩᱠᱞᱤ ᱞᱟᱹᱱᱟᱹᱭ ᱵᱚᱱ ᱧᱮᱞᱟ, ᱡᱟᱦᱟᱸ ᱠᱚᱫᱚ ᱠᱷᱟᱴᱚ ᱠᱷᱟᱴᱚ ᱠᱩᱠᱞᱤ ᱞᱟᱹᱱᱟᱹᱭ ᱠᱟᱱᱟ᱾ ᱮᱛᱚᱦᱚᱵ ᱨᱮᱵᱚᱱ ᱧᱮᱞᱟ, ᱠᱩᱠᱞᱤ ᱦᱩᱭᱩᱜ ᱠᱟᱱᱟ, ᱦᱚᱴᱚᱜ ᱴᱚᱴᱠᱚ ᱟᱨ ᱨᱚᱦᱚᱲ ᱡᱚᱡᱚ ᱫᱚ ᱚᱠᱟ ᱞᱮᱠᱟ ᱥᱟᱰᱮᱭᱟ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ, ᱦᱚᱴᱚᱜ ᱴᱚᱴᱠᱚ ᱫᱚ ᱴᱚᱠᱚᱲ ᱴᱚᱠᱚᱲ ᱟᱨ ᱨᱚᱦᱚᱲ ᱡᱚᱡᱚ ᱫᱚ ᱨᱚᱠᱚᱲ ᱨᱚᱠᱚᱲ ᱥᱟᱰᱮᱭᱟ᱾ ᱫᱚᱥᱟᱨ ᱠᱩᱠᱞᱤ ᱫᱚ ᱦᱩᱭᱩᱜ ᱠᱟᱱᱟ, ᱟᱢ ᱫᱚ ᱚᱠᱚᱭ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ, ᱤᱧ ᱫᱚ ᱢᱚᱥᱚ᱾ ᱚᱱᱟ ᱚᱞ ᱪᱮᱢᱮᱫ ᱯᱩᱛᱷᱤ ᱨᱮ ᱡᱟᱦᱟᱸ ᱞᱮᱠᱟ ᱚᱞ ᱟᱠᱟᱱᱟ, ᱚᱱᱟ ᱠᱚ ᱞᱮᱠᱟ ᱛᱮᱜᱮ ᱱᱟᱦᱟᱜ ᱱᱚᱰᱮ ᱠᱩᱠᱞᱤ ᱟᱨ ᱞᱟᱹᱱᱟᱹᱭ ᱫᱚ ᱞᱟᱹᱭᱚᱜ ᱠᱟᱱᱟ᱾ ᱯᱮ ᱟᱱᱟᱜ ᱠᱩᱠᱞᱤ ᱦᱩᱭᱩᱜ ᱠᱟᱱᱟ, ᱚᱠᱚᱭᱮ ᱠᱚᱠᱞᱚᱣᱟ? ᱠᱚᱠᱚᱨ ᱠᱚ ᱠᱚᱠᱞᱚᱣᱟ᱾ ᱚᱠᱚᱭ ᱫᱚ ᱟᱢ ᱜᱚᱭᱚ? ᱤᱧ ᱟᱭᱳ, ᱟᱡ ᱟᱭᱳ ᱫᱚ ᱤᱧ ᱜᱚᱭᱚ᱾ ᱠᱚᱜ ᱦᱚᱴᱚᱜ ᱫᱚ ᱚᱠᱟ ᱞᱮᱠᱟᱱᱟ? ᱠᱚᱜ ᱦᱚᱴᱚᱜ ᱫᱚ ᱠᱚᱭᱰᱚᱜ ᱜᱮᱭᱟ᱾ ᱦᱚᱨᱚ ᱦᱚᱴᱚᱜ ᱫᱚ ᱚᱠᱟ ᱞᱮᱠᱟᱱᱟ? ᱦᱚᱨᱚ ᱦᱚᱴᱚᱜ ᱫᱚ ᱥᱚᱢᱰᱚᱜ ᱜᱮᱭᱟ᱾ ᱟᱵᱚ ᱫᱚᱵᱚ ᱪᱤᱞᱤ ᱠᱟᱱᱟ? ᱟᱵᱚ ᱫᱚᱵᱚ ᱦᱚᱲ ᱦᱚᱯᱚᱱ ᱠᱟᱱᱟ᱾ ᱟᱵᱚ ᱫᱚᱵᱚ ᱨᱚᱲᱟ᱾ ᱟᱵᱚ ᱪᱮᱫ ᱵᱚ ᱞᱚᱜᱚᱱᱚᱜᱼᱟ? ᱟᱵᱚ ᱫᱚ ᱚᱞᱚᱜ ᱵᱚ ᱞᱚᱜᱚᱱᱚᱜᱼᱟ᱾ ᱟᱵᱚ ᱪᱮᱫ ᱵᱚ ᱮᱛᱚ ᱡᱚᱝᱟ? ᱟᱵᱚ ᱫᱚ ᱚᱞ ᱟᱨ ᱨᱚᱲ ᱵᱚ ᱮᱛᱚ ᱡᱚᱝᱟ᱾ ᱪᱤᱞᱤ ᱫᱟᱨᱟᱭ ᱠᱟᱱᱟ ᱟᱨ ᱚᱠᱚᱭᱮ ᱨᱟᱨᱟᱜ ᱠᱟᱱᱟ? ᱵᱟᱱᱟᱭ ᱫᱟᱨᱟᱭ ᱠᱟᱱᱟ ᱟᱨ ᱨᱟᱱᱚᱭ ᱨᱟᱨᱟᱜ ᱠᱟᱱᱟ᱾ ᱪᱮᱫ ᱥᱚ ᱢᱚᱦᱠᱟᱵ ᱠᱟᱱᱟ? ᱵᱟᱦᱟ ᱵᱟᱦᱟᱜ ᱠᱟᱱᱟ ᱟᱨ ᱥᱚ ᱫᱚ ᱢᱚᱦᱠᱟᱵ ᱠᱟᱱᱟ᱾ ᱚᱠᱚᱭᱟᱜ ᱟᱜ ᱥᱟᱨ ᱤᱧ ᱵᱟᱹᱧ ᱥᱟᱵᱟ? ᱟᱢᱟᱜ ᱟᱜ ᱥᱟᱨ ᱤᱧ ᱵᱟᱹᱧ ᱥᱟᱵᱟ᱾ ᱚᱠᱚᱭᱟᱜ ᱯᱚᱛᱚᱵ ᱮᱢ ᱯᱟᱲᱦᱟᱣᱮᱫᱼᱟ? ᱟᱢ ᱟᱢᱟᱜ ᱯᱚᱛᱚᱵ ᱮᱢ ᱯᱟᱲᱦᱟᱣᱮᱫᱼᱟ᱾ ᱤᱧ ᱚᱠᱚᱭᱟᱜ ᱯᱚᱛᱚᱵ ᱤᱧ ᱯᱟᱲᱦᱟᱣᱮᱫᱼᱟ? ᱤᱧ ᱤᱧᱟᱹᱜ ᱯᱚᱛᱚᱵ ᱤᱧ ᱯᱟᱲᱦᱟᱣᱮᱫᱼᱟ᱾ ᱚᱠᱚᱭ ᱚᱞᱚᱜ ᱵᱟᱭ ᱵᱟᱰᱟᱭᱟ? ᱢᱟᱦᱟ ᱦᱟᱲᱟᱢ ᱚᱞᱚᱜ ᱵᱟᱭ ᱵᱟᱰᱟᱭᱟ᱾ ᱦᱚᱲ ᱦᱚᱯᱚᱱᱟᱜ ᱢᱟᱨᱟᱝ ᱰᱟᱦᱟᱨ ᱫᱚ ᱪᱮᱫ? ᱚᱞᱚᱜ ᱯᱚᱲᱦᱚᱱ ᱫᱚ ᱦᱚᱲ ᱦᱚᱯᱚᱱᱟᱜ ᱢᱟᱨᱟᱝ ᱰᱟᱦᱟᱨ ᱠᱟᱱᱟ᱾ ᱚᱠᱚᱭ ᱚᱱᱟ ᱵᱟᱭ ᱯᱟᱸᱡᱟᱭᱟ, ᱩᱱᱤ ᱫᱚ ᱪᱮᱫ ᱮ ᱪᱤᱠᱟᱹᱜᱼᱟ? ᱚᱠᱚᱭ ᱚᱱᱟ ᱵᱟᱭ ᱯᱟᱸᱡᱟᱭᱟ, ᱩᱱᱤ ᱫᱚ ᱪᱮᱫ ᱦᱚᱸ ᱵᱟᱭ ᱵᱟᱰᱟᱭ ᱡᱚᱝᱟ᱾ ᱪᱤᱞᱤ ᱠᱤᱱ ᱟᱹᱛᱤᱧ ᱠᱟᱱᱟ? ᱰᱟᱹᱨᱤ ᱠᱤᱱ ᱟᱹᱛᱤᱧ ᱠᱟᱱᱟ᱾ ᱰᱟᱹᱨᱤ ᱫᱚ ᱟᱵᱚᱨᱤᱱ ᱪᱤᱞᱤ ᱠᱚ? ᱰᱟᱹᱨᱤ ᱫᱚ ᱟᱵᱚᱨᱤᱱ ᱠᱟᱹᱢᱤ ᱠᱚ, ᱵᱟᱵᱚ ᱵᱤᱥᱤᱞ ᱠᱚᱣᱟ᱾ ᱪᱤᱞᱤ ᱨᱤᱯᱤ ᱨᱤᱯᱤᱜ ᱠᱟᱱᱟ? ᱨᱤᱪᱤᱭ ᱨᱤᱯᱤ ᱨᱤᱯᱤᱜ ᱠᱟᱱᱟ᱾ ᱪᱮᱫ ᱵᱤᱞᱤᱜ ᱠᱟᱱᱟ? ᱠᱟᱭᱨᱟ ᱵᱤᱞᱤᱜ ᱠᱟᱱᱟ᱾ ᱪᱮᱫ ᱟᱹᱰᱤ ᱥᱤᱵᱤᱞᱟ? ᱠᱟᱭᱨᱟ ᱵᱤᱞᱤ ᱟᱹᱰᱤ ᱥᱤᱵᱤᱞᱟ᱾ ᱫᱟᱹᱞ ᱟᱨ ᱫᱟᱠᱟ ᱦᱚᱸ ᱟᱹᱰᱤ ᱥᱤᱵᱤᱞᱟ᱾ ᱟᱢ ᱟᱭᱳ ᱪᱮᱫ ᱮ ᱪᱤᱠᱟᱹᱭᱮᱫᱼᱟ? ᱤᱧ ᱟᱭᱳᱭ ᱠᱟᱹᱢᱤ ᱠᱟᱱᱟ, ᱫᱟᱹᱞ ᱮ ᱨᱤᱨᱤᱫ ᱠᱟᱱᱟ᱾ ᱟᱢ ᱵᱟᱵᱟ ᱪᱮᱫ ᱮ ᱪᱤᱠᱟᱹᱭᱮᱫᱼᱟ? ᱤᱧ ᱵᱟᱵᱟ ᱫᱚᱭ ᱠᱟᱹᱢᱤ ᱠᱟᱱᱟ, ᱩᱱᱤ ᱫᱚᱭ ᱪᱟᱪᱟᱥ ᱠᱟᱱᱟ᱾ ᱦᱚᱲ ᱫᱚ ᱪᱮᱫ ᱠᱚ ᱪᱤᱠᱟᱹᱭᱮᱫᱼᱟ? ᱦᱚᱲ ᱠᱚ ᱠᱟᱹᱢᱤ ᱠᱟᱱᱟ, ᱩᱱᱠᱩ ᱫᱚ ᱦᱟᱥᱟ ᱠᱚ ᱥᱤᱭᱮᱫᱼᱟ, ᱤᱛᱟᱹ ᱠᱚ ᱮᱨᱮᱜᱼᱟ᱾ ᱢᱟ ᱮᱱᱠᱷᱟᱱ ᱱᱚᱰᱮ ᱚᱞ ᱪᱮᱢᱮᱫ ᱯᱩᱛᱷᱤ ᱨᱮᱱᱟᱜ ᱛᱤᱱᱟᱹᱝ ᱜᱟᱱ ᱠᱟᱹᱴᱤᱡ ᱠᱟᱹᱴᱤᱡ ᱠᱩᱠᱞᱤ ᱞᱟᱹᱱᱟᱹᱭ ᱛᱟᱦᱮᱸ ᱠᱟᱱᱟ, ᱚᱱᱟ ᱫᱚ ᱱᱚᱰᱮᱧ ᱛᱮᱦᱮᱧᱟᱜ ᱵᱷᱤᱰᱤᱭᱳ ᱞᱟᱹᱜᱤᱫ ᱫᱚᱧ ᱞᱟᱹᱭ ᱪᱟᱵᱟ ᱟᱠᱟᱫ ᱵᱚᱱᱟ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱩᱱᱠᱩ ᱠᱚᱫᱚ ᱱᱚᱣᱟ ᱵᱷᱤᱰᱤᱭᱳ ᱞᱟᱭᱤᱠ ᱠᱟᱜ ᱛᱟᱵᱚᱱ ᱯᱮ, ᱚᱱᱟ ᱥᱟᱶᱛᱮ ᱮᱴᱟᱜ ᱯᱟᱹᱴᱷᱩᱣᱟᱹ ᱠᱚᱴᱷᱮᱱ ᱦᱚᱸ ᱥᱮᱴᱮᱨ ᱦᱚᱪᱚᱭ ᱞᱟᱹᱜᱤᱫ ᱛᱮ ᱥᱮᱭᱟᱨ ᱠᱟᱜ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮᱭᱟ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱟᱭᱢᱟ ᱥᱟᱨᱦᱟᱣ ᱟᱨ ᱡᱚᱦᱟᱨ᱾